ᱭᱟ ᱴᱚᱭᱟ, ᱟᱸᱡᱚᱢ ᱠᱟᱫᱟᱢ ᱟᱵᱚ ᱥᱠᱩᱞ ᱨᱮ ᱢᱤᱫᱴᱟᱝ ᱱᱟᱣᱟ ᱢᱟᱥᱴᱟᱨ ᱦᱤᱡᱩᱜ ᱞᱟᱹᱜᱤᱫ? ᱦᱮᱸ, ᱟᱸᱡᱚᱢ ᱫᱩᱧ ᱟᱸᱡᱚᱢ ᱠᱟᱫᱟ, ᱠᱤᱱᱛᱩ ᱵᱟᱲᱟᱭ ᱫᱚ ᱵᱟᱹᱧ ᱵᱟᱲᱟᱭᱟ᱾ ᱴᱷᱤᱠ ᱜᱮ ᱦᱩᱭᱩᱜᱼᱟ, ᱱᱟᱣᱟ ᱢᱟᱥᱴᱟᱨ ᱦᱮᱡ ᱞᱮᱱᱠᱷᱟᱡ ᱜᱮ ᱵᱷᱟᱜᱤᱜᱼᱟ᱾ ᱦᱟᱨᱟᱢᱤ ᱟᱵᱚᱨᱮᱱ ᱪᱟᱰᱨᱟ ᱢᱟᱥᱴᱟᱨ ᱠᱩᱠᱩᱭ ᱟᱛᱮ ᱫᱟᱫᱟᱞᱟ᱾ ᱫᱷᱩᱨ, ᱫᱟᱫᱟᱞᱮᱢ ᱵᱚᱛᱚᱨᱟᱜ ᱠᱟᱱᱟ? ᱤᱧ ᱜᱮᱛᱚᱭᱟ ᱱᱩᱭ ᱪᱟᱰᱨᱟ ᱢᱟᱥᱴᱟᱨ ᱫᱩᱧ ᱛᱷᱟᱯᱟ ᱪᱟᱰᱨᱟᱣ ᱠᱟᱫᱮᱭᱟ᱾ ᱴᱚᱭᱟ ᱜᱮ, ᱜᱮᱜᱮᱛᱮ ᱨᱮ ᱧᱮᱞ ᱛᱮᱢ ᱵᱚᱛᱚᱨᱚᱜᱼᱟ ᱟᱨ ᱢᱟᱥᱴᱟᱨ ᱫᱟᱞ ᱪᱟᱰᱨᱟ ᱨᱮᱭᱟᱜ ᱠᱟᱛᱷᱟᱢ ᱞᱟᱹᱭ ᱮᱫᱟ᱾ ᱪᱮᱫ ᱮᱢ ᱢᱮᱱ ᱠᱮᱫᱟ? ᱤᱧᱤᱧ ᱵᱚᱛᱚᱨᱚᱜᱼᱟ? ᱟᱢᱮᱢ ᱵᱟᱰᱟᱭᱟ ᱤᱧ ᱵᱟᱹᱯᱩ ᱪᱤᱞᱤᱭ ᱛᱟᱦᱮᱸ ᱠᱟᱱᱟ? ᱟᱯᱮᱭᱟᱜ ᱢᱟᱧ ᱧᱮᱞ ᱠᱟᱜ ᱟᱹᱰᱤ ᱢᱟᱨᱟᱝ ᱜᱚᱲᱟ, ᱛᱚᱵᱮ ᱪᱤᱞᱤᱭ ᱛᱟᱦᱮᱸ ᱠᱟᱱᱟ ᱭᱟ, ᱰᱟᱝᱨᱤ ᱜᱩᱯᱤ ᱠᱚᱲᱟ? ᱟᱢ ᱵᱟᱢ ᱵᱟᱰᱟᱭᱟ, ᱞᱟᱦᱟᱛᱮ ᱤᱧ ᱵᱟᱹᱯᱩ ᱵᱚᱢ ᱮ ᱵᱮᱱᱟᱣᱮᱫ ᱛᱟᱦᱮᱱᱟ, ᱚᱱᱟ ᱵᱚᱢ ᱛᱮᱜᱮᱞᱟᱝ ᱚᱴᱮᱡ ᱢᱮᱭᱟ᱾ ᱪᱮᱫ ᱵᱚᱢ? ᱟᱢᱮᱢ ᱵᱟᱲᱟᱭᱟ ᱤᱧ ᱵᱟᱹᱯᱩ ᱞᱟᱦᱟᱛᱮ ᱪᱮᱫ ᱮ ᱵᱮᱱᱟᱣᱮᱫ ᱛᱟᱦᱮᱱᱟ? ᱯᱚᱨᱚᱢᱟᱱᱩ ᱵᱚᱢᱟ, ᱢᱤᱫᱴᱮᱧ ᱚᱴᱮᱡᱟ ᱵᱟᱝ, ᱜᱚᱴᱟ ᱮᱞᱟᱠᱟᱧ ᱫᱷᱚᱝᱥᱚᱭ ᱛᱟᱯᱮᱭᱟ᱾ ᱚᱱᱟ ᱯᱚᱨᱚᱢᱟᱱᱩ ᱵᱚᱢᱟ, ᱞᱟᱦᱟᱛᱮ ᱤᱧ ᱵᱟᱹᱯᱩ ᱵᱮᱨᱮᱞ ᱛᱮ ᱛᱟᱹᱨᱩᱵ ᱵᱤᱞᱤ ᱡᱚᱢᱮᱫ ᱛᱟᱦᱮᱱᱟ᱾ ᱛᱟᱹᱨᱩᱵ ᱵᱤᱞᱤ? ᱞᱮᱞᱦᱟ ᱪᱩᱛᱩᱜ ᱜᱮ, ᱵᱟᱲᱟᱭ ᱵᱟᱢ ᱵᱟᱲᱟᱭᱟ ᱟᱨᱮᱢ ᱞᱟᱦᱟ ᱵᱟᱲᱟᱭᱟ᱾ ᱪᱮᱫ ᱤᱧ ᱞᱮᱞᱦᱟᱢ ᱢᱤᱛᱟᱹᱧᱟ ᱞᱮᱞᱦᱟ? ᱵᱚᱢ ᱛᱮᱞᱟᱝ ᱚᱴᱮᱡ ᱢᱮᱭᱟ, ᱠᱟᱰᱮᱡ ᱞᱮᱠᱟᱞᱟᱝ ᱯᱮᱴᱮᱡ ᱢᱮᱭᱟ᱾ ᱛᱷᱟᱯᱟ ᱛᱷᱟᱯᱟ ᱛᱮ ᱚᱲᱟᱜ ᱞᱟᱝ ᱠᱩᱞ ᱢᱮᱭᱟ᱾ ᱤᱧ ᱡᱩᱫᱤᱢ ᱛᱷᱟᱯᱟ ᱠᱤᱫᱤᱧᱟ, ᱛᱚᱵᱮ ᱟᱢ ᱞᱮᱵᱮᱫ ᱮᱢ ᱡᱚᱢᱟ᱾ ᱪᱮᱫ ᱮᱢ ᱵᱟᱰᱟᱭᱟ ᱟᱢ ᱵᱷᱩᱸᱫᱩ? ᱠᱚᱭᱚᱜ ᱵᱟᱲᱟᱭᱟᱢ ᱞᱟᱸᱰᱟ ᱞᱩᱸᱰᱩ᱾ ᱚᱱᱠᱟ ᱟᱞᱚᱢ ᱢᱤᱛᱟᱹᱧᱟ, ᱞᱮᱵᱮᱫ ᱠᱟᱛᱮ ᱞᱟᱝ ᱪᱟᱯᱲᱟ ᱢᱮᱭᱟ, ᱛᱟᱵᱮᱱ ᱞᱮᱠᱟ ᱞᱟᱝ ᱢᱟᱹᱨ ᱢᱮᱭᱟ᱾ ᱢᱟ, ᱪᱮᱫ ᱮᱢ ᱪᱤᱠᱟᱭ ᱛᱤᱧᱟ ᱱᱤᱛᱚᱜ? ᱢᱟ, ᱢᱟ, ᱤᱧ ᱪᱮᱫ ᱮᱢ ᱪᱤᱠᱟᱭ ᱛᱤᱧᱟ? ᱢᱟ᱾ ᱚᱠᱚᱭ, ᱚᱠᱚᱭ ᱱᱚᱰᱮ ᱵᱮᱱ ᱛᱟᱯᱟᱢ ᱠᱟᱱᱟ? ᱵᱟᱝ ᱥᱟᱨ, ᱤᱧ ᱫᱚ ᱵᱟᱝ ᱠᱟᱹᱱᱟᱹᱧ ᱥᱟᱨ᱾ ᱥᱟᱨ, ᱵᱷᱩᱸᱫᱩ ᱠᱟᱱᱟᱭ, ᱵᱷᱩᱸᱫᱩ, ᱤᱧ ᱫᱚ ᱵᱟᱝ ᱠᱟᱹᱱᱟᱹᱧ᱾ ᱧᱟᱯᱟᱢ ᱟᱠᱟᱱ ᱥᱮ ᱛᱟᱯᱟᱢ? ᱵᱟᱝ ᱥᱟᱨ, ᱤᱧ ᱫᱚ ᱵᱟᱝ ᱠᱟᱹᱱᱟᱹᱧ ᱥᱟᱨ᱾ ᱤᱧ ᱫᱚ ᱱᱚᱰᱮ ᱢᱚᱡᱽ ᱜᱮ ᱛᱷᱤᱨ ᱠᱟᱛᱮ ᱤᱧ ᱫᱩᱲᱩᱵ ᱞᱮᱱᱟ, ᱴᱚᱭᱟ ᱜᱮ ᱦᱮᱡ ᱠᱟᱛᱮ ᱡᱷᱚᱜᱽᱲᱟᱧ ᱠᱟᱱᱟ᱾ ᱵᱟᱝ ᱥᱟᱨ, ᱵᱟᱝ, ᱤᱧ ᱫᱚᱧ ᱵᱟᱝ ᱠᱟᱱᱟ, ᱵᱷᱩᱸᱫᱩ ᱜᱮᱭ ᱫᱟᱞᱮᱧ ᱠᱟᱱᱟ᱾ ᱢᱚᱡᱽ ᱢᱚᱡᱽ ᱛᱤᱧ ᱢᱮᱛᱟᱵᱮᱱ ᱠᱟᱱᱟ, ᱠᱞᱟᱥ ᱨᱮ ᱪᱟᱞᱟᱜ ᱵᱮᱱ ᱥᱤᱫᱟᱹ᱾ ᱤᱧᱟᱹᱜ ᱢᱟᱨ ᱵᱮᱱ ᱡᱚᱢ ᱞᱮᱠᱷᱟᱡ ᱫᱤᱥᱟᱹᱭᱟᱵᱮᱱ ᱥᱤᱧ ᱧᱤᱫᱟᱹ᱾ ᱴᱚᱭᱟ, ᱟᱢ ᱦᱚᱛᱮᱡ ᱛᱮ ᱦᱮᱰᱢᱟᱥᱴᱟᱨᱟᱜ ᱢᱟᱨᱤᱧ ᱡᱚᱢ ᱠᱮᱫᱟ ᱭᱟ᱾ ᱱᱚᱣᱟ ᱢᱟ ᱪᱮᱫ ᱜᱮ ᱵᱟᱝ ᱠᱟᱱ ᱭᱟ ᱵᱷᱩᱸᱫᱩ᱾ ᱪᱟᱰᱨᱟ ᱢᱟᱥᱴᱟᱨ ᱴᱷᱮᱡ ᱢᱟᱨᱮᱢ ᱡᱚᱢ ᱞᱮᱠᱷᱟᱡ ᱠᱚᱭᱚᱜ ᱪᱩ ᱢᱮᱭᱟᱭ ᱞᱩᱸᱰᱩ ᱞᱩᱸᱰᱩ᱾ ᱮᱠᱟᱱᱛᱚ ᱦᱚᱞᱟᱱᱟᱜ ᱚᱝᱠᱚᱢ ᱠᱚᱨᱟᱣ ᱟᱹᱜᱩ ᱠᱟᱫᱟ ᱭᱟ ᱪᱟᱰᱨᱟ ᱢᱟᱥᱴᱟᱨᱟᱜ? ᱤᱧ ᱫᱚᱧ ᱠᱚᱨᱟᱣ ᱟᱹᱜᱩ ᱠᱟᱫᱟ ᱛᱮᱦᱮᱧ ᱫᱚ᱾ ᱚᱠᱚᱭ ᱦᱚᱸ ᱵᱟᱹᱧ ᱩᱫᱩᱜ ᱠᱚᱣᱟ᱾ ᱪᱟᱰᱨᱟ ᱢᱟᱥᱴᱟᱨᱟᱜ ᱢᱟᱨ ᱠᱷᱚᱱ ᱫᱚᱧ ᱵᱟᱧᱪᱟᱜᱼᱟ᱾ ᱥᱟᱨ ᱦᱤᱡᱩᱜ ᱠᱟᱱᱟ, ᱥᱟᱨ ᱦᱤᱡᱩᱜ ᱠᱟᱱᱟ, ᱛᱷᱤᱨᱚᱜ ᱯᱮ, ᱛᱷᱤᱨᱚᱜ ᱯᱮ, ᱛᱷᱤᱨᱚᱜ ᱯᱮ᱾ Good morning, sir. Good morning, good morning. ᱜᱤᱫᱽᱨᱟᱹ ᱠᱚ, ᱟᱸᱡᱚᱢ ᱯᱮ ᱟᱨ ᱥᱟᱹᱨᱤ ᱥᱟᱹᱨᱤ ᱞᱟᱹᱭ ᱯᱮ, ᱚᱲᱟᱜ ᱨᱮ ᱛᱤᱱ ᱜᱷᱟᱹᱲᱤᱡ ᱯᱟᱲᱦᱟᱜ ᱠᱟᱱᱟ ᱯᱮ? ᱥᱟᱨ, ᱤᱧ ᱫᱚ 24 ᱜᱷᱚᱱᱴᱟ ᱜᱤᱧ ᱯᱟᱲᱦᱟᱜ ᱠᱟᱱᱟ᱾ ᱣᱟ ᱠᱟᱱᱛᱩ ᱣᱟ, ᱥᱟᱵᱟᱥ, ᱱᱚᱝᱠᱟ ᱜᱮ ᱯᱟᱲᱦᱟᱣ ᱤᱫᱤᱭ ᱢᱮ ᱟᱨ ᱢᱤᱫ ᱫᱤᱱ ᱦᱤᱞᱳᱜ ᱮᱪᱤᱵᱷᱢᱮᱱᱴ ᱮᱢ ᱧᱟᱢᱟ, ᱱᱚᱣᱟ ᱠᱟᱛᱷᱟ ᱤᱧᱟᱹᱜ ᱩᱭᱦᱟᱹᱨ ᱫᱚᱦᱚᱭ ᱢᱮ᱾ ᱴᱚᱭᱟ, ᱚᱠᱟᱭᱮᱱᱟᱢ ᱭᱟ? ᱭᱮᱥ ᱥᱟᱨ, ᱞᱟᱹᱭ ᱢᱮ ᱪᱮᱫ? ᱟᱢ ᱛᱤᱱ ᱜᱷᱟᱹᱲᱤᱡ ᱮᱢ ᱯᱟᱲᱦᱟᱜ ᱠᱟᱱᱟ ᱭᱟ, ᱴᱚᱭᱟ? ᱥᱟᱨ, ᱤᱧ ᱫᱚ ᱢᱳᱵᱟᱭᱤᱞ ᱡᱟᱦᱟᱸ ᱛᱤᱱ ᱵᱷᱳᱨ ᱪᱟᱨᱡᱽ ᱨᱮ ᱞᱟᱜᱟᱣ ᱛᱟᱦᱮᱱᱟ, ᱩᱱ ᱵᱷᱳᱨ ᱜᱤᱧ ᱯᱟᱲᱦᱟᱣ ᱛᱟᱦᱮᱱᱟ᱾ ᱟᱨᱮ ᱴᱚᱭᱟ, ᱱᱚᱣᱟ ᱫᱚ ᱪᱮᱫ ᱠᱟᱛᱷᱟᱢ ᱞᱟᱹᱭ ᱫᱟ ᱭᱟ? ᱟᱸᱡᱚᱢ ᱯᱮ ᱜᱤᱫᱽᱨᱟᱹ, ᱚᱞᱚᱜ ᱯᱟᱲᱦᱟᱣ ᱥᱮᱬᱟ ᱠᱟᱛᱮ ᱜᱮ ᱢᱟᱹᱱᱢᱤ ᱠᱚ ᱦᱩᱸᱥᱤᱭᱟᱹᱨᱚᱜᱼᱟ᱾ ᱥᱟᱨ, ᱤᱧ ᱢᱟᱛᱚ ᱞᱟᱦᱟ ᱠᱷᱚᱱ ᱜᱤᱧ ᱦᱩᱸᱥᱤᱭᱟᱹᱨ ᱜᱮᱭᱟ᱾ ᱦᱩᱸᱥᱤᱭᱟᱹᱨ ᱜᱮᱭᱟᱢ ᱥᱮᱢ ᱴᱚᱭᱟ ᱜᱮᱭᱟ, ᱢᱤᱫᱴᱟᱝ ᱯᱨᱚᱥᱱᱚ ᱠᱩᱞᱤ ᱨᱮᱜᱮᱧ ᱵᱩᱡᱽ ᱢᱮᱭᱟ᱾ ᱭᱮᱥ ᱥᱟᱨ, ᱠᱩᱞᱤᱧ ᱢᱮ, ᱪᱮᱫ ᱯᱨᱚᱥᱱᱚ? ᱞᱟᱹᱭ ᱠᱷᱟᱱ ᱢᱚᱡᱽ ᱢᱚᱡᱽ ᱛᱮ ᱞᱟᱹᱭ ᱢᱮ, ᱟᱨ ᱵᱟᱝᱠᱷᱟᱱ ᱤᱧᱟᱹᱜ ᱢᱟᱨ ᱡᱚᱢ ᱢᱮ᱾ ᱟᱢ ᱞᱟᱹᱭ ᱢᱮ, ᱦᱟᱺᱰᱤ ᱪᱮᱫᱟᱜ ᱠᱚ ᱧᱩᱭᱟ? ᱥᱟᱨ, ᱦᱟᱺᱰᱤ ᱫᱚ ᱡᱚᱢ ᱵᱟᱝ ᱜᱟᱱᱚᱜᱼᱟ, ᱚᱱᱟ ᱛᱮᱠᱚ ᱧᱩᱭᱟ᱾ ᱣᱟ ᱴᱚᱭᱟ ᱣᱟ, ᱟᱢ ᱫᱚᱢ ᱦᱩᱸᱥᱤᱭᱟᱹᱨ ᱜᱮᱭᱟ᱾ ᱟᱨ ᱟᱸᱡᱚᱢ ᱯᱮ ᱜᱤᱫᱽᱨᱟᱹ ᱠᱚ, ᱱᱤᱛᱚᱜ ᱢᱟᱹᱱᱢᱤ ᱠᱚ ᱯᱟᱲᱦᱟᱜ ᱠᱟᱱ ᱛᱮᱜᱮ ᱧᱤᱫᱟᱹ ᱪᱟᱸᱫᱚ ᱴᱷᱮᱱ ᱦᱚᱸᱠᱚ ᱥᱮᱱ ᱫᱟᱲᱮ ᱟᱠᱟᱫᱟ᱾ ᱥᱟᱨ, ᱧᱤᱫᱟᱹ ᱪᱟᱸᱫᱚ ᱴᱷᱮᱱ ᱫᱚ ᱪᱮᱫ, ᱤᱧ ᱥᱤᱧ ᱪᱟᱸᱫᱚ ᱴᱷᱮᱱᱤᱧ ᱪᱟᱞᱟᱜᱼᱟ᱾ ᱞᱟᱹᱴᱩ ᱞᱟᱹᱴᱩ ᱠᱩᱠᱢᱩ ᱧᱮᱞ ᱢᱮ ᱟᱨ ᱮᱴᱟᱜ ᱦᱚᱲ ᱠᱷᱚᱱ ᱫᱚ ᱞᱟᱦᱟ ᱨᱮᱜᱮ ᱛᱟᱦᱮᱱ ᱢᱮ᱾ ᱟᱢ ᱫᱚᱢ ᱜᱟᱱᱟ ᱴᱚᱭᱟ, ᱧᱮᱞ ᱨᱮᱜᱮᱧ ᱵᱩᱡᱮᱫ ᱢᱮᱭᱟ᱾ ᱵᱷᱩᱸᱫᱩ, ᱟᱢ ᱞᱟᱹᱭ ᱢᱮ, ᱦᱚᱞᱟᱱᱟᱜ ᱚᱝᱠᱚᱢ ᱠᱚᱨᱟᱣ ᱟᱹᱜᱩ ᱠᱟᱫᱟ ᱥᱮ ᱵᱟᱝ? ᱥᱟᱨ, ᱵᱟᱹᱧ ᱠᱚᱨᱟᱣ ᱟᱹᱜᱩ ᱠᱟᱫᱟ᱾ ᱪᱮᱫᱟᱜ ᱵᱟᱢ ᱠᱚᱨᱟᱣ ᱟᱹᱜᱩ ᱠᱟᱫᱟ? ᱥᱟᱨ, ᱡᱚᱠᱷᱚᱱ ᱯᱟᱲᱦᱟᱣᱤᱧ ᱫᱩᱲᱩᱵ ᱱᱟ, ᱩᱱ ᱡᱚᱠᱷᱟᱡ ᱜᱮ ᱞᱟᱭᱤᱱ ᱪᱟᱞᱟᱣ ᱮᱱᱟ᱾ ᱟᱫᱚ ᱠᱤ ᱞᱟᱭᱤᱱ ᱫᱚ ᱯᱚᱨᱮᱛᱮ ᱵᱟᱝ ᱦᱮᱡ ᱞᱮᱱᱟ? ᱥᱟᱨ, ᱦᱮᱡ ᱫᱚ ᱦᱮᱡ ᱞᱮᱱᱟ᱾ ᱛᱚ ᱟᱫᱚ ᱪᱤᱠᱟᱭᱮᱱᱟ? ᱥᱟᱨ, ᱡᱚᱠᱷᱚᱱ ᱟᱨᱚ ᱯᱟᱲᱦᱟᱣ ᱤᱧ ᱫᱩᱲᱩᱵ ᱠᱟᱱ ᱛᱟᱦᱮᱱᱟ, ᱛᱚᱠᱷᱚᱱ ᱟᱨᱚ ᱞᱟᱭᱤᱱ ᱪᱟᱞᱟᱣ ᱮᱱᱟ᱾ ᱛᱚ ᱵᱷᱩᱸᱫᱩ, ᱟᱫᱚ ᱯᱚᱨᱮ ᱛᱮᱫᱚ ᱞᱟᱭᱤᱱ ᱫᱚ ᱵᱟᱝ ᱦᱮᱡ ᱞᱮᱱᱟ? ᱥᱟᱨ, ᱟᱫᱚ ᱤᱧ ᱱᱚᱣᱟ ᱦᱚᱛᱮᱡ ᱛᱮ ᱜᱷᱩᱨᱮ ᱯᱟᱲᱦᱟᱣ ᱵᱟᱹᱧ ᱫᱩᱲᱩᱵ ᱞᱮᱱᱟ᱾ ᱥᱟᱨ, ᱯᱟᱥᱮᱡ ᱤᱧ ᱦᱚᱛᱮᱡ ᱛᱮ ᱟᱫᱚ ᱞᱟᱭᱤᱱ ᱜᱮ ᱵᱟᱝ ᱛᱟᱦᱮᱱᱟ᱾ ᱤᱧᱮᱢ ᱠᱟᱭᱫᱟᱧ ᱠᱟᱱᱟ? ᱤᱧ ᱥᱩᱠᱨᱤᱢ ᱵᱮᱱᱟᱣᱤᱧ ᱠᱟᱱᱟ? ᱠᱚᱨᱟᱣ ᱨᱮᱭᱟᱜ ᱢᱚᱱ ᱵᱟᱹᱱᱩᱜ ᱛᱟᱢᱟ ᱟᱨ ᱤᱧ ᱦᱟᱱᱟ ᱱᱤᱭᱟᱹᱢ ᱞᱟᱹᱭᱟᱹᱧ ᱠᱟᱱᱟ᱾